ᱛᱮ ᱢᱟᱨᱟᱜ ᱤᱧ ᱥᱟᱵ ᱠᱟᱫᱟ ᱫᱤᱱ᱾ ᱟᱢ ᱫᱚ ᱛᱤᱨᱮ ᱦᱮᱡ ᱟᱠᱟᱱᱟᱢ ᱵᱤᱴᱤ? ᱛᱮᱦᱮᱧ ᱧᱤᱫᱟᱹ ᱦᱟᱹᱛᱤ ᱠᱚ ᱦᱮᱡ ᱞᱮᱱᱟ ᱟᱞᱮ ᱥᱮᱱ᱾ ᱛᱚ ᱥᱟᱱᱟᱢ ᱠᱚ ᱡᱚᱦᱟᱨ ᱜᱮ, ᱤᱧ ᱥᱟᱜᱮᱱ ᱟᱨ ᱥᱟᱜᱮᱱ ᱥᱤᱛᱟᱹᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 14 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱛᱚ ᱡᱚᱛᱚ ᱠᱚ ᱥᱟᱹᱜᱩᱱ ᱥᱮᱛᱟᱜ᱾ ᱟᱨ ᱵᱤᱴᱤ ᱫᱚ ᱵᱮᱨᱮᱫ ᱠᱟᱛᱮ ᱮᱱᱟᱝ ᱨᱮ ᱪᱟᱞᱟᱣ ᱮᱱᱟᱭ, ᱩᱱᱤ ᱫᱚ ᱱᱚᱰᱮ ᱡᱟᱹᱯᱤᱫ ᱞᱮᱫᱟᱭ᱾ ᱟᱨ ᱤᱧ ᱢᱟ ᱱᱤᱛᱚᱜ ᱜᱤᱧ ᱵᱮᱨᱮᱫ ᱠᱟᱱᱟ᱾ ᱟᱨ ᱩᱱᱤ ᱵᱟᱹᱦᱩ ᱠᱩᱲᱤ ᱦᱚᱸ ᱱᱤᱛᱚᱜ ᱜᱮ ᱵᱮᱨᱮᱫ ᱟᱠᱟᱱᱟᱭ᱾ ᱩᱱᱤ ᱟᱨᱥᱤ ᱨᱮ ᱧᱮᱞ ᱵᱟᱲᱟᱜ ᱠᱟᱱᱟ᱾ ᱱᱤᱛᱚᱜ ᱜᱤᱧ ᱵᱮᱨᱮᱫ ᱟᱠᱟᱱᱟ᱾ ᱛᱤᱨᱮᱢ ᱵᱮᱨᱮᱫ ᱠᱟᱱᱟ? ᱮᱱᱟᱝ ᱨᱤᱧ ᱵᱮᱨᱮᱫ ᱟᱠᱟᱱᱟ, ᱫᱟᱠᱟᱧ ᱪᱚᱸᱫᱟ ᱟᱠᱟᱫᱟ᱾ ᱵᱟᱝ, ᱤᱧ ᱫᱚ ᱱᱤᱛᱚᱜ ᱜᱤᱧ ᱵᱮᱨᱮᱫ ᱟᱠᱟᱱᱟ, ᱛᱚ ᱟᱫᱚ ᱵᱟᱹᱧ ᱴᱷᱤᱠᱟᱹ ᱟᱠᱟᱫ ᱛᱟᱦᱮᱱᱟ᱾ ᱮᱱᱟᱝ ᱨᱮᱜᱮ ᱵᱮᱨᱮᱫ ᱟᱠᱟᱱᱟᱭ ᱞᱟᱹᱭᱮᱫᱼᱟ᱾ ᱟᱨ ᱫᱟᱠᱟ ᱠᱚ ᱪᱚᱸᱫᱟ ᱟᱠᱟᱫᱼᱟ᱾ ᱤᱥᱤᱱ ᱮᱱᱟ ᱫᱟᱠᱟ? ᱟᱹᱣᱨᱤᱭᱟ᱾ ᱦᱮᱸ? ᱟᱹᱣᱨᱤ᱾ ᱩᱛᱩ ᱯᱟᱸᱡᱟ ᱪᱟᱞᱟᱜ ᱦᱩᱭᱩᱜᱼᱟ ᱱᱤᱛᱚᱜ᱾ ᱟᱫᱚ ᱩᱛᱩ ᱵᱟᱹᱱᱩᱜ ᱛᱟᱞᱮᱭᱟ ᱛᱮᱦᱮᱧ, ᱛᱚ ᱩᱛᱩ ᱯᱟᱸᱡᱟ ᱱᱤᱛᱚᱜ ᱪᱟᱞᱟᱣ ᱦᱩᱭᱩᱜᱼᱟ᱾ ᱪᱮᱫ ᱩᱛᱩ ᱦᱩᱭᱩᱜᱼᱟ? ᱮᱭ, ᱟᱢ ᱫᱚ ᱛᱤᱨᱮ ᱦᱮᱡ ᱟᱠᱟᱱᱟᱢ ᱵᱤᱴᱤ? ᱥᱮᱛᱟᱜ ᱨᱮ᱾ ᱦᱮᱸ? ᱛᱤᱨᱮ ᱦᱮᱡ ᱟᱠᱟᱱᱟᱢ? ᱚᱠᱚᱭ ᱥᱟᱞᱟᱜ? ᱛᱮᱦᱮᱧ ᱫᱚ ᱠᱚᱦᱰᱟ ᱟᱲᱟᱜ ᱞᱮ ᱩᱛᱩᱭᱟ᱾ ᱠᱚᱦᱰᱟ ᱵᱟᱦᱟ ᱱᱚᱜᱼᱚᱭ ᱛᱚᱨᱟ ᱱᱩᱭ ᱪᱷᱩᱴᱟᱹᱣ ᱟᱠᱟᱱ ᱛᱟᱞᱮᱭᱟ᱾ ᱠᱚᱦᱰᱟ ᱵᱟᱦᱟ ᱟᱨ ᱠᱚᱦᱰᱟ ᱟᱲᱟᱜ᱾ ᱠᱚᱦᱰᱟ ᱵᱟᱦᱟ ᱥᱤᱵᱤᱞ ᱞᱮᱛᱮ? ᱵᱟᱭ ᱥᱤᱵᱤᱞᱟ᱾ ᱦᱮᱸ? ᱵᱟᱝ ᱥᱤᱵᱤᱞᱟ᱾ ᱟᱹᱰᱤ ᱵᱟᱦᱟ ᱟᱠᱟᱱᱟ, ᱥᱟᱥᱟᱝ ᱥᱟᱥᱟᱝ᱾ ᱛᱮᱦᱮᱧ ᱫᱚ ᱠᱚᱦᱰᱟ ᱩᱛᱩ ᱡᱚᱢ ᱦᱩᱭᱩᱜᱼᱟ, ᱠᱚᱦᱰᱟ ᱵᱟᱦᱟ᱾ ᱮᱸᱰᱮ ᱵᱟᱢ ᱫᱮᱡ ᱫᱟᱲᱮᱭᱟᱜ ᱠᱟᱱᱟ᱾ ᱢᱮᱱᱟᱜ ᱜᱮᱭᱟ ᱦᱟᱱᱛᱮ ᱪᱮᱛᱟᱱ ᱥᱮᱫ ᱨᱮ᱾ ᱪᱮᱫ? ᱠᱩᱠᱢᱩ ᱛᱮ ᱢᱟᱨᱟᱜ ᱤᱧ ᱥᱟᱵ ᱠᱟᱫᱟ ᱫᱤᱱ᱾ ᱠᱩᱠᱢᱩ ᱛᱮ ᱢᱟᱨᱟᱜ ᱮ ᱧᱟᱢ ᱟᱠᱟᱫ ᱠᱚᱣᱟ᱾ ᱵᱤᱧ ᱤᱧ ᱥᱟᱵ ᱠᱟᱫᱮ ᱢᱟᱨᱟᱜ᱾ ᱩᱰᱟᱹᱜ ᱵᱤᱧ ᱦᱚᱸ ᱧᱟᱢ ᱟᱠᱟᱫ ᱠᱚᱣᱟ᱾ ᱠᱩᱠᱢᱩ ᱛᱮ ᱩᱰᱟᱹᱜ ᱵᱤᱧ ᱦᱚᱸ ᱧᱟᱢ ᱟᱠᱟᱫ ᱠᱚᱣᱟ ᱟᱨ ᱢᱟᱨᱟᱜ ᱮ ᱧᱟᱢ ᱟᱠᱟᱫ ᱠᱚᱣᱟ᱾ ᱵᱤᱧ ᱜᱮ ᱩᱰᱟᱹᱜ ᱮᱱᱟᱭ, ᱩᱰᱟᱹᱣ ᱮᱱᱟᱭ, ᱩᱰᱟᱹᱣ ᱛᱮ ᱩᱱᱤ ᱜᱮ ᱢᱟᱨᱟᱜ ᱮ ᱵᱮᱱᱟᱣ ᱮᱱᱟ᱾ ᱵᱮᱥ ᱴᱷᱤᱠ ᱦᱩᱛᱩᱢᱚᱜ ᱵᱤᱱ, ᱞᱚᱦᱚᱫᱚᱜ ᱠᱟᱱ ᱫᱚᱵᱤᱱ᱾ ᱵᱤᱴᱤ, ᱟᱢ ᱞᱚᱦᱚᱫᱚᱜ ᱠᱟᱱ ᱫᱚᱢ, ᱚᱱᱟ ᱡᱟᱢᱟ ᱛᱟᱢ ᱞᱚᱦᱚᱫᱚᱜ ᱠᱟᱱ ᱫᱚ, ᱡᱟᱢᱟ᱾ ᱦᱮᱭ, ᱦᱤᱡᱩᱜ ᱢᱮ ᱱᱟ, ᱪᱮᱫ ᱵᱤᱱ ᱡᱚᱢ ᱠᱟᱱᱟ? ᱦᱤᱡᱩᱜ ᱢᱮ, ᱦᱤᱡᱩᱜ ᱢᱮ, ᱵᱟᱱᱟ ᱦᱚᱲ ᱦᱤᱡᱩᱜ ᱵᱤᱱ᱾ ᱦᱟᱹᱱᱤ ᱦᱚᱸ, ᱵᱤᱴᱤ, ᱟᱢ ᱦᱤᱡᱩᱜ ᱢᱮ᱾ ᱡᱚᱢᱟᱢ? ᱡᱚᱢᱟᱢ? ᱱᱚᱣᱟ ᱪᱮᱫ ᱠᱟᱱᱟ? ᱪᱮᱫ ᱠᱟᱱᱟ? ᱟᱯᱮᱞ᱾ ᱱᱮ᱾ ᱤᱱᱠᱟᱹ ᱛᱮᱜᱮ ᱠᱤᱱ ᱡᱚᱢᱟ ᱥᱮ? ᱡᱟᱝ ᱵᱟᱢ ᱚᱪᱚᱜ ᱫᱟᱲᱮᱭᱟᱜ ᱠᱟᱱᱟ? ᱦᱮᱸ? ᱵᱟᱢ ᱚᱪᱚᱜ ᱫᱟᱲᱮᱭᱟᱜ ᱠᱟᱱᱟ? ᱚᱪᱚᱜ ᱮ ᱠᱟᱱᱟᱢ᱾ ᱟᱫᱚ ᱡᱟᱝ ᱦᱚᱸ ᱵᱟᱭ ᱚᱪᱚᱜ ᱫᱟᱲᱮᱭᱟᱜᱼᱟ ᱥᱮ? ᱰᱟᱴᱟ ᱛᱟᱢ ᱵᱟᱹᱱᱩᱜᱼᱟ? ᱢᱟᱥᱮ ᱰᱟᱴᱟ ᱛᱟᱢ ᱫᱮᱠᱷᱟᱣ ᱢᱮ, ᱱᱤᱝᱠᱟᱹ ᱢᱮᱥᱮ᱾ ᱤᱥᱤᱱ ᱢᱮ, ᱤᱥᱤᱱ ᱢᱮ, ᱱᱤᱝᱠᱟᱹ᱾ ᱰᱟᱴᱟ ᱛᱟᱢ ᱢᱟ ᱢᱮᱱᱟᱜ ᱜᱮᱫᱚ, ᱵᱟᱢ ᱜᱮᱨ ᱫᱟᱲᱮᱭᱟᱜᱼᱟ? ᱦᱮᱸ? ᱟᱨ ᱥᱠᱩᱞᱮᱢ ᱪᱟᱞᱟᱜ ᱠᱟᱱᱟ ᱥᱮ ᱵᱟᱝ? ᱦᱤᱡᱩᱜ ᱢᱮᱥᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱱᱚᱛᱮ ᱦᱤᱡᱩᱜ ᱢᱮᱥᱮ᱾ ᱦᱤᱡᱩᱜ ᱢᱮ᱾ ᱥᱠᱩᱞᱮᱢ ᱪᱟᱞᱟᱜ ᱠᱟᱱᱟ? ᱛᱤᱱᱟᱹᱜ ᱨᱮᱢ ᱯᱟᱲᱦᱟᱜ ᱠᱟᱱᱟ? ᱦᱮᱸ? ᱛᱤᱱᱟᱹᱜ ᱨᱮᱢ ᱯᱟᱲᱦᱟᱜ ᱠᱟᱱᱟ? ᱞᱟᱹᱭ ᱢᱮ᱾ ᱚ ᱨᱮ᱾ ᱛᱮᱦᱮᱧ ᱧᱤᱫᱟᱹ ᱦᱟᱹᱛᱤ ᱠᱚ ᱦᱮᱡ ᱞᱮᱱᱟ ᱟᱞᱮ ᱥᱮᱱ᱾ ᱧᱤᱫᱟᱹ 3 ᱵᱟᱡᱮ ᱥᱮᱱ᱾ ᱟᱞᱮᱭᱟᱜ ᱵᱟᱹᱫᱽ ᱯᱩᱨᱟᱹ ᱠᱚ ᱞᱮᱵᱮᱫ ᱟᱠᱟᱫᱼᱟ, ᱞᱟᱯᱟ ᱞᱩᱸᱰᱟᱹ ᱪᱟᱵᱟ ᱟᱠᱟᱫᱼᱟ ᱠᱚ᱾ 30ᱴᱤ ᱠᱚ ᱦᱮᱡ ᱞᱮᱱᱟ, 30ᱴᱤ ᱥᱮ 21ᱴᱤ ᱚᱱᱠᱟ ᱠᱚ ᱞᱟᱹᱭᱮᱫᱼᱟ᱾ ᱛᱚ ᱩᱱᱟᱹᱜ ᱤᱧ ᱢᱟ ᱵᱟᱹᱧ ᱵᱮᱨᱮᱫ ᱟᱠᱟᱱ ᱛᱟᱦᱮᱱᱟ, ᱵᱟᱹᱧ ᱪᱟᱞᱟᱣ ᱟᱠᱟᱱᱟ᱾ 21ᱴᱤ᱾ ᱛᱚ ᱦᱚᱲ ᱢᱟᱠᱚ ᱞᱟᱹᱭᱮᱫᱼᱟ 21ᱴᱤ, ᱟᱨ ᱚᱨᱫᱷᱮᱠ ᱦᱚᱲ ᱠᱚ ᱞᱟᱹᱭᱮᱫᱼᱟ 30ᱴᱤ᱾ ᱛᱚ ᱢᱟᱱᱮ ᱤᱱᱟᱹ ᱢᱚᱫᱽᱫᱷᱮ ᱨᱮᱜᱮ ᱦᱟᱸᱜ ᱡᱟᱦᱟᱸ ᱛᱤᱱᱟᱹᱜ ᱠᱚ ᱦᱮᱡ ᱟᱠᱟᱱ ᱛᱟᱦᱮᱱᱟ᱾ ᱛᱚ ᱟᱞᱮᱭᱟᱜ ᱦᱩᱲᱩ ᱢᱮᱱᱟᱜᱼᱟ ᱯᱩᱨᱟᱹ ᱦᱟᱱᱟ ᱱᱟᱞᱟ ᱫᱷᱟᱨᱮ ᱨᱮ ᱵᱟᱹᱫᱽ ᱛᱟᱞᱮ, ᱛᱚ ᱯᱩᱨᱟᱹ ᱚᱱᱟ ᱠᱚ ᱞᱮᱵᱮᱫ ᱤᱭᱟᱹ ᱪᱟᱵᱟ ᱟᱠᱟᱫᱼᱟ, ᱞᱟᱯᱟ ᱞᱩᱸᱰᱟᱹ ᱪᱟᱵᱟ ᱟᱠᱟᱫᱼᱟ᱾ 30ᱴᱤ, 30ᱴᱤ᱾ 30ᱴᱤ᱾ ᱪᱮᱫᱟᱜ ᱮᱢ ᱜᱷᱟᱥᱟᱣᱮᱫᱼᱟ ᱱᱚᱣᱟ ᱫᱚ ᱟᱨᱚ? ᱵᱟᱢ ᱤᱭᱟᱹᱭ ᱠᱷᱟᱱ ᱫᱚ ᱨᱟᱭᱜᱟᱜ ᱜᱮ ᱵᱩᱡᱷᱟᱹᱜ ᱫᱚ᱾ ᱪᱮᱫ ᱜᱷᱟᱥᱟᱣ ᱠᱟᱛᱮ ᱠᱚ ᱩᱛᱩᱭᱟ? ᱦᱳᱭ᱾ ᱯᱩᱨᱟᱹ ᱨᱟᱭᱜᱟᱜ ᱜᱮ ᱫᱚ ᱱᱚᱣᱟ ᱫᱚ, ᱚᱱᱟ ᱥᱩᱸᱜᱟᱹ ᱞᱮᱠᱟ ᱵᱩᱡᱷᱟᱹᱜ ᱠᱟᱱᱟ᱾ ᱛᱚ ᱚᱱᱟ ᱪᱤᱠᱟᱹ ᱱᱚᱣᱟ ᱜᱷᱟᱥᱟᱣ ᱞᱮᱱᱠᱷᱟᱱ ᱠᱟᱹᱴᱤᱡ ᱤᱭᱟᱹ ᱧᱚᱜᱚᱜᱼᱟ ᱥᱮ? ᱪᱤᱠᱟᱹᱲ ᱧᱚᱜᱚᱜᱼᱟ᱾ ᱵᱮᱥ ᱧᱚᱜ ᱞᱟᱯᱟ ᱞᱩᱯᱩᱜᱼᱟ, ᱞᱟᱯᱟ ᱞᱩᱯᱩ ᱪᱟᱵᱟᱜᱼᱟ ᱟᱫᱚ ᱮᱸᱰᱮᱠᱷᱟᱱ ᱩᱛᱩ ᱨᱮ ᱪᱮᱦᱨᱟ ᱥᱤᱵᱤᱞᱟ᱾ ᱱᱚᱣᱟ ᱟᱲᱟᱜ ᱤᱭᱟᱹ ᱫᱚ ᱵᱟᱠᱚ ᱤᱭᱟᱹᱭᱟ, ᱵᱟᱦᱟ ᱫᱚ? ᱪᱤᱠᱟᱹᱭᱟᱠᱚ? ᱜᱷᱟᱥᱟᱣ? ᱚᱱᱟ ᱫᱚ ᱵᱟᱭ ᱨᱟᱭᱜᱟᱜ᱾ ᱱᱚᱝᱠᱟ ᱛᱤ ᱛᱮ ᱠᱚ ᱜᱷᱟᱥᱟᱣᱟ᱾ ᱜᱷᱟᱥᱟᱣ ᱠᱟᱛᱮ ᱩᱛᱩ ᱦᱩᱭᱩᱜᱼᱟ᱾ ᱵᱤᱴᱤ ᱫᱟᱠᱟᱭ ᱡᱚᱢᱮᱜᱼᱟ᱾ ᱡᱚᱢ ᱪᱟᱵᱟ ᱠᱮᱜᱼᱟᱢ ᱥᱮ ᱵᱟᱝ? ᱦᱮᱸ, ᱡᱚᱢ ᱪᱟᱵᱟᱭ ᱢᱮ ᱡᱚᱛᱚ ᱫᱟᱠᱟ᱾ ᱦᱳᱭ᱾ ᱟᱨ ᱪᱮᱫ ᱞᱮᱠᱟᱢ ᱡᱚᱢᱟ? ᱵᱮᱥ ᱴᱷᱤᱠ ᱫᱩᱲᱩᱵ ᱠᱟᱛᱮ ᱡᱚᱢ ᱢᱮ᱾ ᱪᱮᱞᱮ, ᱦᱩᱭᱱᱟ ᱥᱮ ᱵᱟᱝ? ᱦᱮᱸ? ᱟᱢ ᱢᱟ ᱵᱟᱢ ᱵᱩᱨᱩᱥᱚᱜᱼᱟ ᱱᱤᱛᱚᱜ ᱨᱮ᱾ ᱟᱢ ᱢᱟ ᱵᱟᱢ ᱵᱩᱨᱩᱥᱚᱜᱼᱟ ᱱᱤᱛᱚᱜ ᱨᱮ᱾ ᱩᱛᱩ ᱟᱹᱣᱨᱤ ᱤᱥᱤᱱᱚᱜ ᱫᱚ, ᱩᱛᱩ ᱤᱥᱤᱱ ᱮᱱᱛᱮ᱾ ᱱᱚᱜᱼᱚᱭ ᱛᱚ ᱟᱹᱣᱨᱤᱭᱟᱜᱼᱟ᱾ ᱤᱧ ᱵᱩᱨᱩᱥ ᱦᱟᱛᱟᱲᱚᱜ ᱠᱟᱱᱟ᱾ ᱦᱮᱸ? ᱟᱨ ᱪᱮᱫ ᱮᱢ ᱠᱚᱴᱮᱡᱟ? ᱨᱟᱹᱥᱩᱱ? ᱚᱱᱟ ᱟᱲᱟᱜ ᱨᱮ ᱢᱮᱥᱟᱭᱟ? ᱦᱳᱭ᱾ ᱛᱚ ᱱᱤᱛᱚᱜ ᱪᱷᱚᱨ ᱯᱤᱴᱷᱟᱹ ᱵᱮᱱᱟᱜ ᱛᱟᱹᱞᱤᱧᱟ ᱦᱟᱱᱮ ᱦᱟᱱᱛᱮ ᱨᱮ, ᱟᱨ ᱚᱱᱟᱜᱮ ᱪᱷᱚᱨ ᱯᱤᱴᱷᱟᱹ ᱜᱮ ᱱᱟᱥᱛᱟ ᱦᱩᱭᱩᱜᱼᱟ ᱱᱤᱛᱚᱜ ᱫᱚ᱾ ᱫᱟᱠᱟ ᱢᱟ ᱱᱤᱛᱚᱜ ᱫᱚ ᱵᱟᱝ ᱡᱚᱢ ᱦᱩᱭᱩᱜᱼᱟ, ᱫᱟᱠᱟ ᱫᱚ ᱫᱷᱤᱱᱟᱹᱝ ᱛᱤᱠᱤᱱ ᱩᱛᱟᱹᱨ 2 ᱵᱟᱡᱮ᱾ ᱱᱚᱜᱼᱚᱭ ᱱᱚᱛᱮ ᱨᱮ ᱪᱷᱚᱨ ᱯᱤᱴᱷᱟᱹ ᱵᱮᱱᱟᱣ ᱪᱷᱩᱴᱟᱹᱣ ᱠᱟᱱᱟ ᱱᱩᱭ ᱫᱚ᱾ ᱪᱮᱫ ᱨᱮ? ᱱᱚᱣᱟ ᱠᱚᱨᱮ᱾ ᱵᱮᱥ ᱴᱷᱤᱠ ᱥᱤᱵᱤᱞ ᱦᱚᱪᱚᱭ ᱢᱮ ᱛᱮᱦᱮᱧ ᱫᱚ᱾ ᱟᱞᱚᱢ ᱠᱮᱪᱟᱜ ᱦᱚᱪᱚᱭᱟ ᱱᱤᱭᱟᱹ ᱫᱷᱟᱣ ᱫᱚ᱾ ᱦᱟᱱᱟ ᱫᱷᱟᱣ ᱪᱷᱚᱨ ᱯᱤᱴᱷᱟᱹᱢ ᱵᱮᱱᱟᱣ ᱞᱮᱜᱼᱟ, ᱞᱟᱹᱭᱮᱫ ᱠᱚ ᱵᱟᱹᱦᱩ ᱫᱚ ᱯᱤᱴᱷᱟᱹ ᱵᱮᱱᱟᱣ ᱵᱟᱭ ᱵᱟᱲᱟᱭᱟ᱾ ᱪᱮᱦᱨᱟ ᱧᱚᱜ ᱵᱮᱱᱟᱣ ᱢᱮ, ᱱᱚᱛᱮ ᱠᱚᱭᱚᱜ ᱢᱮ᱾ ᱦᱮᱸ? ᱞᱟᱹᱭ ᱠᱚᱢᱮᱱᱴ ᱮᱫ ᱛᱟᱦᱮᱱᱟᱠᱚ, ᱞᱟᱹᱭ ᱵᱟᱹᱦᱩ ᱪᱷᱚᱨ ᱯᱤᱴᱷᱟᱹ ᱵᱮᱱᱟᱣ ᱵᱟᱭ ᱵᱟᱲᱟᱭᱟ ᱞᱟᱹᱭᱮᱫ ᱠᱚ᱾ ᱟᱫᱚ ᱛᱟᱣᱟ ᱜᱮ ᱚᱱᱠᱟᱱ ᱫᱚ᱾ ᱱᱤᱭᱟᱹ ᱫᱷᱟᱣ ᱪᱮᱦᱨᱟ ᱧᱚᱜ ᱵᱮᱱᱟᱣ ᱢᱮ᱾ ᱟᱨ ᱵᱤᱴᱤ ᱫᱚ ᱦᱟᱹᱱᱤ ᱚᱲᱟᱜ ᱨᱮ ᱯᱟᱲᱦᱟᱜ ᱠᱟᱱᱟᱭ᱾ ᱵᱤᱴᱤ, ᱯᱟᱲᱦᱟᱜ ᱠᱟᱱᱟᱢ ᱥᱮ? ᱢᱟ ᱯᱟᱲᱦᱟᱣ ᱜᱚᱫ ᱢᱮ ᱞᱚᱜᱚᱱ ᱞᱚᱜᱚᱱ᱾ ᱮᱠ, ᱫᱩ, ᱛᱤᱱ, ᱱᱤᱛᱚᱜ ᱜᱮ ᱫᱟᱠᱟᱢ ᱡᱚᱢ ᱠᱮᱜᱼᱟ ᱥᱮ? ᱪᱟᱨ, ᱫᱟᱠᱟᱢ ᱡᱚᱢ ᱠᱮᱜᱼᱟ ᱥᱮ? ᱯᱟᱸᱪ, ᱪᱷᱮ᱾ ᱟᱸᱡᱚᱢ ᱢᱮ, ᱫᱟᱠᱟᱢ ᱡᱚᱢ ᱟᱠᱟᱫ ᱥᱮ? ᱟᱨ ᱱᱤᱛᱚᱜ 8ᱴᱟ ᱵᱟᱡᱟᱜ ᱠᱟᱱᱟ, ᱦᱮᱸ? ᱟᱸᱡᱚᱢᱮᱜ ᱟᱢ? 8ᱴᱟ ᱵᱟᱡᱟᱜ ᱠᱟᱱᱟ, 10ᱴᱟ ᱫᱷᱟᱹᱨᱤᱡ ᱮᱢ ᱯᱟᱲᱦᱟᱜᱼᱟ᱾ ᱛᱤᱱᱟᱹᱜ ᱫᱷᱟᱹᱨᱤᱡ ᱮᱢ ᱯᱟᱲᱦᱟᱜᱼᱟ? 10ᱴᱟ᱾ 10ᱴᱟ ᱫᱷᱟᱹᱨᱤᱡ ᱥᱮ? ᱪᱮᱫ ᱮᱢ ᱯᱟᱲᱦᱟᱜ ᱠᱟᱱᱟ ᱱᱤᱛᱚᱜ? 1 2᱾ ᱦᱮᱸ ᱛᱚ, 1 2 ᱯᱟᱲᱦᱟᱣ ᱢᱮ ᱟᱨ ᱭᱟᱫ ᱢᱮ, ᱦᱮᱸ? ᱴᱷᱤᱠ ᱜᱮᱭᱟ ᱛᱚ? ᱤᱧᱟᱹᱜ ᱩᱵ ᱯᱩᱨᱟᱹ ᱡᱷᱟᱹᱞ ᱟᱠᱟᱱᱟ, ᱯᱩᱨᱟᱹ ᱨᱟᱯ ᱨᱟᱯ ᱪᱟᱵᱟ ᱟᱠᱟᱱᱟ᱾ ᱛᱮᱦᱮᱧ ᱫᱚ ᱩᱵ ᱡᱩᱞᱩᱯ ᱦᱩᱭᱩᱜᱼᱟ, ᱵᱟᱠᱷᱟᱱ ᱡᱩᱫᱤ ᱚᱱᱠᱟ ᱧᱟᱢ ᱦᱩᱭᱩᱜᱼᱟ ᱠᱚᱲᱟ ᱠᱚ, ᱡᱩᱫᱤ ᱡᱟᱦᱟᱸᱭ ᱧᱮᱞ ᱤᱫᱤ ᱞᱮᱠᱚ, ᱡᱩᱫᱤ ᱧᱟᱢ ᱠᱚ ᱠᱷᱟᱱ ᱡᱩᱞᱩᱯ ᱧᱚᱜ ᱦᱚᱪᱚ ᱠᱚᱣᱟᱹᱧ᱾ ᱯᱩᱨᱟᱹ ᱡᱷᱟᱹᱞ ᱟᱠᱟᱱᱟ, ᱟᱹᱰᱤ ᱮᱴᱟᱜ ᱜᱮ ᱵᱩᱡᱷᱟᱹᱜ ᱠᱟᱱᱟ, ᱯᱩᱨᱟᱹ ᱨᱟᱯ ᱨᱟᱯᱟ᱾ ᱟᱵᱟᱨ ᱛᱤᱱᱟᱹᱜ ᱡᱷᱟᱹᱞ ᱠᱟᱱᱟ, ᱦᱟᱸᱰᱮ ᱫᱷᱟᱹᱨᱤᱡ ᱥᱮᱴᱮᱨᱚᱜ ᱠᱟᱱᱟ᱾ ᱯᱩᱨᱟᱹ ᱵᱷᱤᱞᱮᱱ ᱞᱮᱠᱟ ᱧᱮᱞᱚᱜ ᱠᱟᱱᱟ ᱜᱚᱱᱰᱮ ᱞᱮᱠᱟ᱾ ᱛᱚ ᱛᱮᱦᱮᱧ ᱫᱚ ᱡᱩᱞᱩᱯ ᱦᱩᱭᱩᱜᱼᱟ, ᱡᱩᱫᱤᱧ ᱧᱟᱢ ᱠᱚᱣᱟ ᱡᱟᱦᱟᱸᱭ ᱜᱮ ᱚᱱᱠᱟ ᱡᱩᱞᱩᱯ ᱦᱚᱲ᱾ ᱟᱨ ᱵᱟᱠᱷᱟᱱ ᱫᱚ ᱛᱟᱦᱮᱸ ᱦᱚᱪᱚᱱᱤᱡ, ᱱᱚᱝᱠᱟ ᱦᱤᱨᱳ ᱜᱮ ᱫᱚᱦᱚ ᱦᱩᱭᱩᱜᱼᱟ᱾ ᱠᱷᱟᱱ ᱤᱭᱟᱹ ᱞᱮᱠᱟ ᱫᱚᱦᱚ ᱦᱩᱭᱩᱜᱼᱟ, ᱩᱱᱤ ᱥᱚᱛᱭᱚᱢ ᱞᱮᱠᱟ, ᱥᱚᱛᱭᱚᱢ ᱥᱩᱱᱫᱚᱨ ᱦᱟᱸᱥᱫᱟ᱾ ᱩᱱᱤᱭᱟᱜ ᱠᱷᱟᱛᱨᱟ ᱜᱮ ᱢᱮᱱᱟᱜᱼᱟ ᱯᱩᱨᱟᱹ ᱨᱟᱯ ᱨᱟᱯᱟ᱾ ᱩᱱᱤ ᱞᱮᱠᱟᱧ ᱫᱚᱦᱚᱭᱟ, ᱜᱟᱱᱚᱜᱼᱟ ᱥᱮ? ᱦᱮᱸ? ᱩᱱᱤ ᱞᱮᱠᱟ ᱜᱮ ᱫᱚᱦᱚᱭ ᱦᱩᱭᱩᱜᱼᱟ ᱯᱩᱨᱟᱹ ᱨᱟᱯ ᱨᱟᱯᱟ, ᱵᱷᱤᱞᱮᱱ ᱞᱮᱠᱟ᱾ ᱩᱱᱤ ᱢᱟ ᱦᱤᱨᱳ ᱠᱟᱱᱟᱭ, ᱟᱫᱚ ᱤᱧ ᱫᱚ ᱵᱷᱤᱞᱮᱱ ᱞᱮᱠᱟᱧ ᱫᱚᱦᱚᱭᱟ᱾ ᱟᱨ ᱱᱚᱜᱼᱚᱭ ᱯᱤᱴᱷᱟᱹ ᱤᱥᱤᱱ ᱮᱱᱟ᱾ ᱛᱮᱦᱮᱧ ᱫᱚ ᱟᱹᱰᱤ ᱪᱮᱦᱨᱟ ᱜᱮ ᱵᱮᱱᱟᱣ ᱟᱠᱟᱫ, ᱜᱩᱞ ᱜᱩᱞ᱾ ᱦᱟᱱᱮ ᱫᱤᱱ ᱢᱟ ᱠᱮᱪᱟᱜ ᱦᱚᱪᱚ ᱞᱮᱫᱼᱟ᱾ ᱦᱟᱱᱮ ᱫᱤᱱ ᱢᱟᱢ ᱠᱮᱪᱟᱜ ᱦᱚᱪᱚ ᱞᱮᱫᱼᱟ᱾ ᱤᱱᱟᱹ ᱦᱤᱞᱳᱜ ᱫᱚ ᱚᱱᱟ ᱤᱭᱟᱹ ᱵᱟᱭ ᱴᱷᱤᱠᱟ᱾ ᱪᱮᱫ? ᱟᱫᱚ ᱚᱱᱟ ᱫᱚ ᱜᱨᱟᱭᱱᱰᱟᱨ ᱛᱮ ᱯᱤᱥᱟᱹᱣ ᱠᱟᱛᱮ ᱤᱭᱟᱹ ᱟᱠᱟᱱ ᱫᱚ᱾ ᱟᱨ ᱛᱮᱦᱮᱧ ᱫᱚ ᱯᱩᱨᱟᱹ ᱜᱩᱱᱟᱨ ᱜᱩᱱᱟᱨ ᱪᱮᱦᱨᱟ ᱜᱮ ᱵᱮᱱᱟᱣ ᱟᱠᱟᱫᱼᱟ᱾ ᱟᱨ ᱵᱤᱴᱤ ᱫᱚ ᱦᱟᱱᱮ ᱚᱱᱛᱮ ᱨᱮ ᱯᱟᱲᱦᱟᱜ ᱠᱟᱱ ᱜᱮᱭᱟ᱾ ᱟᱹᱞᱤᱧ ᱫᱚᱞᱤᱧ ᱡᱚᱢᱮᱜᱼᱟ ᱱᱟᱥᱛᱟ, ᱟᱨ ᱵᱤᱴᱤ ᱫᱚ ᱯᱟᱲᱦᱟᱜ ᱠᱟᱱ ᱜᱮᱭᱟ, ᱛᱚ ᱩᱱᱤ ᱯᱟᱲᱦᱟᱣ ᱦᱩᱭ ᱞᱮᱱᱠᱷᱟᱱ ᱩᱱᱤ ᱫᱚ ᱦᱟᱸᱜ ᱡᱚᱢᱟᱭ᱾ ᱫᱟᱠᱟᱭ ᱡᱚᱢ ᱟᱠᱟᱫ ᱫᱚ᱾ ᱩᱱᱤ ᱫᱚ ᱫᱟᱠᱟᱭ ᱡᱚᱢ ᱟᱠᱟᱫ ᱥᱮ, ᱟᱨ ᱩᱱᱤ ᱫᱚ ᱯᱟᱲᱦᱟᱣ ᱦᱟᱛᱟᱲᱚᱜ ᱠᱟᱱᱟ ᱱᱤᱛᱚᱜ᱾ ᱛᱚ ᱱᱤᱛᱚᱜ ᱟᱹᱞᱤᱧ ᱞᱤᱧ ᱡᱚᱢᱟ, ᱥᱟᱨᱮᱡ ᱟᱠᱟᱫ ᱜᱮᱭᱟᱞᱤᱧ ᱟᱡ ᱵᱟᱠᱷᱨᱟ ᱫᱚ᱾ ᱡᱚᱢ ᱥᱟᱱᱟᱭᱮᱫ ᱢᱮᱭᱟ? ᱦᱮᱸ? ᱯᱟᱲᱦᱟᱣ ᱦᱩᱭ ᱢᱮ ᱵᱟᱠᱷᱟᱱ ᱟᱢ ᱫᱚ᱾ ᱵᱟᱝ ᱯᱟᱲᱦᱟᱣ ᱦᱩᱭ ᱟᱠᱟᱱᱟ᱾ ᱯᱟᱲᱦᱟᱣ ᱦᱩᱭ ᱠᱟᱛᱮ ᱟᱢ ᱫᱚ ᱡᱚᱢ ᱢᱮ᱾ ᱟᱫᱚ ᱥᱟᱨᱮᱡ ᱟᱠᱟᱫ ᱢᱮ ᱜᱮᱫᱚᱞᱤᱧ ᱟᱢ ᱵᱟᱠᱷᱨᱟ ᱫᱚ᱾ ᱦᱳᱭ᱾ ᱟᱢ ᱢᱟ ᱫᱟᱠᱟ ᱡᱚᱢ ᱟᱠᱟᱫ᱾ ᱥᱮ ᱢᱟ ᱚᱱᱟ ᱯᱟᱲᱦᱟᱣ ᱦᱩᱭ ᱢᱮ, ᱟᱫᱚ ᱤᱱᱟᱹ ᱯᱚᱨᱮ ᱡᱚᱢ ᱜᱚᱫ ᱢᱮ᱾ ᱵᱤᱴᱤ, ᱟᱹᱣᱨᱤ ᱯᱟᱲᱦᱟᱣ ᱦᱩᱭ ᱛᱮᱜᱮᱢ ᱦᱮᱡ ᱟᱠᱟᱱᱟ ᱟᱢ ᱫᱚ ᱥᱮ? ᱦᱮᱸ᱾ ᱯᱟᱲᱦᱟᱣ ᱦᱩᱭ ᱢᱮ ᱦᱟᱸᱜ, ᱱᱚᱣᱟ ᱡᱚᱢ ᱠᱟᱛᱮ ᱟᱨᱚ ᱯᱟᱲᱦᱟᱣ ᱢᱮ᱾ ᱦᱳᱭ᱾ ᱦᱮᱸ, ᱱᱚᱣᱟ ᱡᱚᱢ ᱢᱮ ᱟᱨ ᱯᱟᱲᱦᱟᱣ ᱢᱮ ᱱᱤᱛᱚᱜ᱾ ᱯᱟᱲᱦᱟᱣ ᱠᱟᱛᱮ ᱟᱨ ᱢᱤᱫ ᱜᱷᱟᱹᱲᱤᱡ ᱯᱚᱨᱮ ᱟᱨᱚ ᱵᱚᱱ ᱩᱢᱩᱜᱼᱟ᱾ ᱦᱳᱭ᱾ A few moments later. ᱛᱚ ᱱᱤᱛᱚᱜ ᱫᱚ ᱩᱢ ᱦᱩᱭᱩᱜ ᱞᱟᱹᱜᱤᱫ ᱱᱟ᱾ ᱛᱚ ᱩᱵ ᱡᱩᱞᱩᱯ ᱠᱚᱢᱟ ᱚᱠᱚᱭ ᱦᱚᱸ ᱵᱟᱹᱧ ᱧᱟᱢ ᱞᱮᱫ ᱠᱚᱣᱟ, ᱩᱵ ᱤᱧ ᱡᱩᱞᱩᱯᱟᱜᱼᱟ ᱢᱮᱱᱛᱮ, ᱩᱵ ᱫᱚᱢᱮ ᱡᱷᱟᱹᱞ ᱟᱠᱟᱱᱟ᱾ ᱛᱚ ᱟᱫᱚ ᱵᱟᱹᱧ ᱡᱩᱞᱩᱯᱚᱜᱼᱟ ᱛᱮᱦᱮᱧ ᱫᱚ, ᱟᱨ ᱜᱟᱯᱟ ᱢᱮᱭᱟᱝ ᱡᱩᱞᱩᱯ ᱦᱩᱭᱩᱜᱼᱟ, ᱧᱮᱞ ᱦᱩᱭᱩᱜᱼᱟ᱾ ᱟᱨ ᱩᱢ ᱦᱩᱭᱩᱜᱼᱟ ᱱᱤᱛᱚᱜ ᱱᱚᱰᱮ᱾ ᱛᱚ ᱱᱚᱰᱮ ᱜᱮᱞᱮ ᱩᱢᱩᱜᱼᱟ ᱟᱞᱮ ᱫᱚ᱾ ᱛᱚ ᱱᱤᱛᱚᱜ ᱩᱢ ᱦᱩᱭ ᱞᱮᱱ ᱜᱮ, ᱪᱚᱞᱚ᱾ 2 hours later. ᱛᱚ ᱱᱤᱛᱚᱜ ᱤᱧ ᱱᱚᱛᱮ ᱫᱟᱬᱟ ᱵᱟᱲᱟᱧ ᱦᱮᱡ ᱟᱠᱟᱱᱟ ᱟᱞᱮ ᱟᱹᱛᱩ ᱠᱩᱞᱦᱤ ᱢᱩᱪᱟᱹᱫ ᱥᱮᱱ᱾ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 5 ᱵᱟᱡᱮ᱾ ᱟᱨ ᱮᱠᱞᱟ ᱜᱤᱧ ᱦᱮᱡ ᱟᱠᱟᱱᱟ, ᱜᱟᱛᱮ ᱠᱚ ᱵᱟᱹᱧ ᱧᱟᱢ ᱞᱮᱫ ᱠᱚᱣᱟ᱾ ᱟᱫᱚ ᱚᱱᱟ ᱪᱤᱠᱟᱹ ᱪᱚᱞᱚ ᱢᱚᱱᱮ ᱠᱮᱫ ᱟᱹᱧ ᱫᱟᱬᱟ ᱵᱟᱲᱟ ᱪᱟᱞᱟᱣ ᱦᱩᱭᱩᱜᱼᱟ ᱱᱤᱛᱚᱜ ᱛᱟᱨᱟᱥᱤᱧ᱾ ᱮᱱᱟᱝ ᱡᱟᱹᱯᱤᱫ ᱞᱮᱫ ᱛᱟᱦᱮᱱᱤᱧ, ᱛᱚ ᱱᱤᱛᱚᱜ ᱤᱧ ᱵᱮᱨᱮᱫ ᱟᱠᱟᱱᱟ ᱟᱨ ᱯᱷᱨᱮᱥ ᱵᱟᱲᱟᱭᱮᱱ ᱛᱤᱧ ᱟᱫᱚ ᱱᱚᱛᱮᱧ ᱦᱮᱡ ᱟᱠᱟᱱᱟ ᱫᱟᱬᱟ ᱵᱟᱲᱟ᱾ ᱱᱚᱣᱟ ᱫᱚ ᱦᱟᱱᱛᱮ ᱨᱮ ᱥᱚᱲᱚᱠ ᱢᱮᱱᱟᱜᱼᱟ ᱟᱨ ᱱᱚᱛᱮ ᱫᱚ ᱜᱚᱴᱟ ᱜᱮ ᱵᱟᱹᱫᱽ ᱢᱮᱱᱟᱜᱼᱟ, ᱦᱩᱲᱩ ᱠᱚ ᱪᱟᱥ ᱟᱠᱟᱫᱼᱟ᱾ ᱟᱨ ᱦᱟᱱᱮ ᱦᱟᱱᱛᱮ ᱨᱮᱫᱚ ᱴᱩᱞ ᱜᱮᱴ ᱢᱮᱱᱟᱜᱼᱟ, ᱱᱟᱦᱟᱜ ᱱᱚᱛᱮ ᱨᱮᱫᱚ ᱴᱩᱞ ᱜᱮᱴ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ, ᱟᱨ ᱵᱚᱱ ᱧᱟᱯᱟᱢᱟ᱾